ᱱᱚᱣᱟ ᱥᱚᱨᱠᱟᱨᱮ ᱵᱚᱱᱫ ᱢᱟᱭ ᱟᱨ ᱠᱩᱪᱚᱠᱨᱟᱱᱛᱚ ᱪᱟᱹᱞᱩᱭᱟᱭ, ᱵᱷᱳᱴ ᱞᱟᱞᱚᱪ ᱛᱮ ᱪᱟᱹᱞᱩᱭᱟᱭ, ᱮᱱᱠᱷᱟᱱ ᱟᱜᱟᱢᱤ ᱫᱤᱱ ᱨᱮ ᱢᱚᱭᱩᱨᱵᱷᱚᱸᱡᱽ ᱨᱮ ᱜᱚᱬᱚ ᱟᱱᱫᱳᱞᱚᱱ ᱦᱩᱭᱩᱜᱼᱟ, ᱵᱚᱱᱫ ᱰᱟᱠᱨᱟ ᱦᱩᱭ ᱫᱟᱲᱮᱭᱟᱜᱼᱟ, ᱫᱚᱨᱠᱟᱨ ᱯᱟᱲᱟᱜ ᱠᱷᱟᱱ ᱫᱚ ᱫᱤᱛᱤᱭᱚ ᱢᱚᱬᱤᱯᱩᱨ ᱦᱚᱸ ᱦᱩᱭ ᱫᱟᱲᱮᱭᱟᱜᱼᱟ᱾ ᱚᱱᱟ ᱞᱮᱠᱟ ᱥᱚᱨᱠᱟᱨ ᱪᱮᱛᱟᱵᱚᱱᱤ ᱮᱢᱟᱭ ᱠᱟᱱᱟ᱾ ᱩᱱᱠᱩ ᱫᱚ ᱱᱤᱛᱚᱜ ᱫᱚ ᱟᱹᱫᱤᱵᱟᱹᱥᱤ ᱫᱚᱠᱚ ᱵᱟᱝ ᱠᱟᱱᱟ, ᱟᱹᱫᱤᱵᱟᱹᱥᱤᱭᱟᱜ ᱤᱭᱟᱹᱛᱮ ᱠᱳᱴᱟ ᱨᱮᱠᱚ ᱧᱟᱢ ᱟᱠᱟᱫᱼᱟ᱾ ᱚᱠᱚᱭ MLA ᱟᱠᱟᱱᱟ, MP ᱟᱠᱟᱱᱟ, ᱢᱚᱱᱛᱨᱤ ᱟᱠᱟᱱᱟ ᱠᱚ, ᱠᱤᱱᱛᱩ ᱩᱱᱠᱩ ᱮᱴᱟᱜ ᱦᱚᱲᱟᱜ ᱞᱟᱛᱟᱨ ᱨᱮ ᱢᱮᱱᱟᱜ ᱠᱚᱣᱟ, ᱩᱱᱠᱩ ᱫᱚ ᱢᱚᱪᱟ ᱠᱚ ᱨᱚᱜ ᱟᱠᱟᱫ ᱠᱚᱣᱟ᱾ ᱟᱞᱮ ᱜᱮ ᱵᱷᱳᱴ ᱫᱚᱞᱮ ᱮᱢ ᱟᱠᱟᱫ ᱠᱚᱣᱟ, ᱟᱞᱮᱭᱟᱜ ᱵᱷᱳᱴ ᱛᱮᱜᱮ ᱩᱱᱠᱩ ᱫᱚ ᱱᱤᱛᱚᱜ ᱠᱚ ᱱᱮᱛᱟ ᱢᱚᱱᱛᱨᱤ ᱟᱠᱟᱱᱟ᱾ ᱠᱤᱱᱛᱩ ᱱᱩᱠᱩ ᱡᱮ ᱱᱚᱝᱠᱟ ᱠᱚ ᱠᱟᱹᱢᱤᱭᱟ ᱢᱮᱱᱛᱮ ᱥᱚᱨᱠᱟᱨᱟᱜ ᱟᱱᱰᱟᱨ ᱨᱮ ᱱᱩᱱᱟᱹᱜ ᱟᱠᱚᱣᱟᱜ ᱟᱹᱫᱤᱵᱟᱹᱥᱤ ᱠᱟᱛᱮᱫ ᱨᱮᱦᱚᱸ ᱟᱠᱚᱣᱟᱜ ᱟᱹᱫᱤᱵᱟᱹᱥᱤ ᱨᱮᱱᱟᱜ ᱦᱚᱠ ᱟᱨ ᱚᱫᱷᱤᱠᱟᱨ ᱞᱟᱹᱜᱤᱫ ᱵᱟᱠᱚ ᱨᱚᱲ ᱫᱟᱲᱮᱭᱟᱜ ᱠᱟᱱᱟ, ᱟᱨᱦᱚᱸ ᱩᱞᱴᱟᱹ ᱟᱹᱫᱤᱵᱟᱹᱥᱤ ᱠᱚ ᱟᱹᱛᱩᱭᱮᱫ ᱠᱚᱣᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱞᱮ ᱮᱢ ᱠᱟᱛᱮᱫ, ᱵᱷᱳᱴ ᱠᱚ ᱮᱢ ᱠᱟᱛᱮᱫ, ᱱᱮᱛᱟ ᱢᱚᱱᱛᱨᱤ ᱵᱮᱱᱟᱣ ᱠᱟᱛᱮᱫ ᱟᱹᱰᱤ ᱟᱹᱰᱤ ᱢᱟᱨᱟᱝ ᱞᱮ ᱵᱷᱩᱞ ᱟᱠᱟᱫᱼᱟ, ᱜᱟᱹᱞᱛᱤ ᱟᱠᱟᱫᱼᱟ ᱞᱮ᱾ ᱟᱨ ᱟᱞᱮ ᱫᱚ ᱛᱤᱥ ᱦᱚᱸ ᱵᱟᱞᱮ ᱟᱹᱫᱤᱵᱟᱹᱥᱤ ᱦᱚᱪᱚᱜᱼᱟ ᱚᱠᱟ ᱢᱟᱦᱛᱚ ᱫᱚ᱾ ᱡᱩᱫᱤ ᱠᱚ ᱟᱹᱫᱤᱵᱟᱹᱥᱤ ᱥᱟᱱᱟᱭᱮᱫ ᱠᱚᱣᱟ, ᱮᱱᱠᱷᱟᱱ ᱰᱟᱹᱝᱨᱤ ᱡᱤᱞ ᱠᱚᱠᱚ ᱡᱚᱢ ᱢᱟ᱾ ᱠᱩᱲᱢᱤ ᱠᱚ ᱵᱤᱨᱳᱫᱷ ᱨᱮ ᱢᱚᱲᱫᱟ ᱟᱥᱮᱠᱟ ᱦᱚᱦᱚᱛᱮ ᱵᱤᱥᱩᱭ ᱵᱟᱡᱟᱨ ᱨᱮᱠᱚ ᱡᱟᱣᱨᱟᱭᱮᱱᱟ 25,000 ᱠᱷᱚᱱ ᱡᱟᱹᱥᱛᱤ ᱦᱚᱲ᱾ ᱛᱷᱚᱨᱚ ᱛᱚᱦᱥᱤᱞᱫᱟᱨ ᱢᱚᱱᱢᱚᱛ ᱠᱩᱢᱟᱨ ᱢᱤᱥᱨᱚ ᱛᱮ ᱨᱟᱥᱴᱨᱚᱯᱚᱛᱤ, ᱢᱩᱠᱷᱭᱚᱢᱚᱱᱛᱨᱤ, ᱯᱨᱚᱫᱷᱟᱱᱢᱚᱱᱛᱨᱤ ᱴᱷᱮᱱ ᱫᱟᱹᱵᱤ ᱥᱟᱠᱟᱢ ᱠᱚ ᱮᱢ ᱠᱮᱜᱼᱟ᱾ ᱱᱤᱛᱚᱜ ᱠᱩᱲᱢᱤ ᱵᱟᱝᱢᱟ ᱢᱟᱦᱟᱛᱚ ᱠᱚ ᱟᱠᱚ ᱚᱠᱟ ᱞᱮᱠᱟᱨᱮ ST ᱨᱮᱠᱚ ᱥᱟᱹᱢᱤᱞᱚᱜᱼᱟ, ᱚᱱᱟ ᱤᱫᱤ ᱠᱟᱛᱮ ᱟᱭᱢᱟ ᱠᱚ ᱰᱨᱟᱢᱮᱵᱟᱡᱤ, ᱚᱠᱟᱨᱮ ᱛᱚᱦᱥᱤᱞᱫᱟᱨ ᱠᱚ ᱯᱨᱮᱥᱚᱨᱮᱫ ᱠᱚᱣᱟ ᱟᱨ ᱚᱠᱟ ᱠᱚᱨᱮ ᱫᱚ ᱵᱚᱱᱫ ᱦᱚᱸᱠᱚ ᱯᱟᱞᱚᱱᱮᱜᱼᱟ ᱟᱨ ᱟᱭᱢᱟ ᱜᱟᱱ ᱯᱚᱱᱛᱷᱟ ᱠᱚ ᱟᱯᱱᱟᱣᱮᱜᱼᱟ, ᱡᱟᱦᱟᱸ ᱞᱮᱠᱟᱨᱮ ᱱᱤᱭᱟᱹ ᱫᱷᱟᱣ ST list ᱨᱮ, ST ᱥᱩᱪᱤ ᱨᱮᱞᱮ ᱥᱟᱹᱢᱤᱞᱚᱜᱼᱟ᱾ ᱟᱨ ᱚᱱᱟ ᱨᱮᱭᱟᱜ ᱯᱨᱚᱛᱤᱵᱟᱫ ᱨᱮ ᱦᱚᱞᱟ ᱧᱮᱞ ᱧᱟᱢ ᱞᱮᱱᱟ ᱢᱟᱨᱟᱝ ᱢᱤᱪᱷᱤᱞ, ᱡᱚᱛᱚ ᱠᱷᱚᱱ ᱢᱟᱨᱟᱝ ᱢᱤᱪᱷᱤᱞ ᱢᱮᱱᱛᱮ ᱢᱟᱦᱟᱛᱚ ᱵᱤᱨᱳᱫᱷ ᱨᱮ ᱢᱮᱱᱛᱮ ᱵᱚ ᱞᱟᱹᱭᱟ, ᱡᱟᱦᱟᱸ ᱫᱚ ᱪᱟᱞᱟᱣᱮᱱ 20 ᱛᱟᱹᱨᱤᱠᱷ ᱦᱤᱞᱳᱜ ᱢᱟᱦᱟᱛᱚ ᱠᱚ ᱢᱚᱭᱩᱨᱵᱷᱚᱸᱡᱽ ᱵᱚᱱᱫ ᱥᱟᱶᱛᱮ ᱨᱮᱞ ᱨᱚᱠᱚ ᱡᱟᱢ ᱞᱮᱜᱼᱟ ᱠᱚ᱾ ᱢᱚᱭᱩᱨᱵᱷᱚᱸᱡᱽ ᱥᱟᱨᱟ ᱨᱮ ᱡᱟᱦᱟᱸ ᱛᱤᱱᱟᱹᱜ ᱠᱩᱲᱢᱤ ᱵᱟᱝᱢᱟ ᱢᱟᱦᱟᱛᱚ ᱵᱟᱝ ᱠᱚ ᱚᱰᱚᱠ ᱞᱮᱱᱟ, ᱚᱱᱟ ᱠᱷᱚᱱ ᱡᱟᱹᱥᱛᱤ ᱦᱚᱞᱟᱱᱚᱜ ᱵᱤᱥᱩᱭ ᱵᱟᱡᱟᱨ ᱨᱮᱠᱚ ᱧᱮᱞ ᱧᱟᱢ ᱞᱮᱱᱟ᱾ 25,000 ᱠᱷᱚᱱ ᱡᱟᱹᱥᱛᱤ ᱦᱚᱲ ᱦᱚᱞᱟ ᱠᱩᱲᱢᱤ ᱟᱨ ᱢᱟᱦᱟᱛᱚ ᱵᱤᱨᱳᱫᱷ ᱨᱮ ᱠᱚ ᱧᱮᱞ ᱧᱟᱢ ᱞᱮᱱᱟ᱾ ᱚᱸᱰᱮ ᱠᱷᱚᱱ ᱡᱟᱹᱥᱛᱤ ᱠᱚ ᱧᱮᱞᱚᱜ ᱠᱟᱱ ᱛᱟᱦᱮᱸᱫ ᱡᱩᱣᱟᱹᱱ ᱠᱚ ᱱᱚᱣᱟ ᱨᱮ ᱵᱷᱟᱜᱽ ᱠᱚ ᱦᱟᱛᱟᱣ ᱞᱮᱜᱼᱟ᱾ ᱦᱚᱞᱟ ᱢᱚᱲᱫᱟ ᱟᱥᱮᱠᱟ ᱦᱚᱦᱚᱛᱮ ᱢᱚᱲᱫᱟ ᱵᱟᱡᱟᱨ ᱨᱮ 25,000 ᱠᱷᱚᱱ ᱡᱟᱹᱥᱛᱤ ᱦᱚᱲ ᱡᱟᱣᱨᱟ ᱠᱟᱛᱮᱫ ᱢᱚᱲᱫᱟ ᱠᱷᱚᱱ ᱢᱤᱫ ᱢᱤᱪᱷᱤᱞ ᱠᱚ ᱚᱰᱚᱠ ᱞᱮᱜᱼᱟ, ᱡᱟᱦᱟᱸ ᱫᱚ ᱵᱤᱥᱩᱭ ᱥᱮᱴᱮᱨ ᱞᱮᱱᱟ᱾ ᱵᱤᱥᱩᱭ ᱵᱟᱡᱟᱨ ᱨᱮ ᱢᱤᱪᱷᱤᱞ ᱠᱟᱛᱮᱫ ᱛᱚᱦᱥᱤᱞᱫᱟᱨ ᱚᱯᱷᱤᱥ ᱠᱚ ᱦᱮᱡ ᱞᱮᱱᱟ ᱟᱨ ᱛᱚᱦᱥᱤᱞᱫᱟᱨ ᱴᱷᱮᱱ ᱫᱟᱹᱵᱤ ᱥᱟᱠᱟᱢ ᱠᱚ ᱮᱢ ᱠᱮᱜᱼᱟ ᱡᱮ ᱱᱩᱠᱩ ᱡᱩᱫᱤ ᱠᱩᱲᱢᱤ ᱵᱟᱝᱢᱟ ᱢᱟᱦᱟᱛᱚ ᱠᱚ ᱥᱚᱨᱠᱟᱨ ST list ᱨᱮ ᱥᱟᱹᱢᱤᱞ ᱠᱚᱣᱟ, ᱮᱱᱠᱷᱟᱱ ᱟᱜᱟᱢ ᱫᱤᱱ ᱨᱮ ᱢᱚᱭᱩᱨᱵᱷᱚᱸᱡᱽ ᱨᱮᱭᱟᱜ ᱯᱚᱨᱤᱥᱛᱷᱤᱛᱤ ᱵᱷᱚᱭᱚᱝᱠᱚᱨ ᱦᱩᱭᱩᱜᱼᱟ ᱢᱮᱱᱛᱮ ᱚᱸᱰᱮ ᱢᱤᱪᱷᱤᱞ ᱨᱮ ᱥᱮᱴᱮᱨ ᱞᱮᱱ ᱟᱹᱜᱩᱣᱟᱹᱱ ᱠᱚᱠᱚ ᱞᱟᱹᱭ ᱦᱚᱪᱚ ᱟᱠᱟᱫᱼᱟ᱾ ᱡᱩᱫᱤ ᱥᱚᱨᱠᱟᱨ ᱵᱚᱲᱦᱮ ᱛᱮᱜᱮ ᱱᱩᱠᱩ ᱠᱩᱲᱢᱤ ᱵᱟᱝᱢᱟ ᱢᱟᱦᱟᱛᱚ ᱠᱚ ST ᱠᱚᱣᱟ, ᱮᱱᱠᱷᱟᱱ ᱢᱚᱬᱤᱯᱩᱨ ᱞᱮᱠᱟᱱ ᱜᱷᱚᱴᱚᱱᱟ ᱦᱚᱸ ᱢᱚᱭᱩᱨᱵᱷᱚᱸᱡᱽ ᱨᱮ ᱧᱮᱞ ᱧᱟᱢᱚᱜᱼᱟ ᱢᱮᱱᱛᱮ ᱦᱚᱸᱠᱚ ᱞᱟᱹᱭ ᱦᱚᱪᱚ ᱟᱠᱟᱫᱼᱟ᱾ ᱚᱱᱟᱛᱮ ᱥᱚᱨᱠᱟᱨ ᱴᱷᱮᱱ ᱠᱚ ᱱᱮᱦᱚᱨ ᱟᱠᱟᱫᱼᱟ, ᱟᱢ ᱟᱹᱰᱤ ᱩᱥᱟᱹᱨᱟ ᱱᱚᱣᱟ ᱯᱨᱚᱥᱮᱥ ᱛᱟᱢ ᱵᱚᱱᱫ ᱢᱮ, ᱵᱟᱝᱠᱷᱟᱱ ᱫᱚ ᱵᱷᱚᱭᱚᱝᱠᱚᱨ ᱨᱩᱯ ᱟᱹᱫᱤᱵᱟᱹᱥᱤ ᱠᱚᱣᱟᱜ ᱠᱚ ᱧᱮᱞᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱟᱹᱞᱤᱧᱟᱜ ᱧᱩᱛᱩᱢ ᱫᱚ ᱡᱩᱡᱷᱟᱹᱨ ᱢᱩᱨᱢᱩ ᱟᱨ ᱢᱚᱲᱫᱟ ᱜᱨᱟᱢ ᱠᱷᱚᱱ ᱞᱤᱧ ᱦᱮᱡ ᱟᱠᱟᱱᱟ ᱱᱟᱦᱟᱜ᱾ ᱟᱪᱪᱷᱟ, ᱛᱮᱦᱮᱧᱟᱜ ᱡᱮ ᱱᱩᱱᱟᱹᱜ ᱢᱟᱨᱟᱝ ᱨᱟᱹᱞᱤ ᱟᱭᱳᱡᱚᱱ ᱨᱮᱱᱟᱜ ᱪᱮᱫ ᱩᱫᱽᱫᱮᱥᱥᱚ? ᱱᱚᱣᱟ ᱨᱮᱞᱤ ᱟᱭᱳᱡᱚᱱ ᱨᱮᱱᱟᱜ ᱫᱚ ᱢᱮᱱ ᱢᱚᱠᱥᱚᱫ ᱦᱩᱭᱩᱜ ᱠᱟᱱᱟ, ᱟᱵᱚ ᱩᱲᱤᱥᱥᱟ ᱥᱚᱨᱠᱟᱨ ᱵᱟᱝᱢᱟ ᱯᱩᱨᱟᱹ ᱵᱷᱟᱨᱚᱛ ᱥᱚᱨᱠᱟᱨ ᱜᱮ ᱪᱮᱥᱴᱟᱭᱮᱫᱼᱟᱭ, ᱡᱟᱦᱟᱸ ᱜᱮ ᱟᱹᱫᱤᱵᱟᱹᱥᱤ ᱠᱚ ᱢᱮᱱᱟᱜ ᱠᱚᱣᱟ, ᱢᱟᱦᱟᱛᱚ ᱠᱚ, ᱠᱩᱝᱠᱟᱹᱞ ᱠᱚ, ᱩᱱᱠᱩ ST ᱨᱮ ᱥᱮᱞᱮᱫ ᱠᱚ ᱞᱟᱹᱜᱤᱫ ᱮ ᱠᱩᱨᱩᱢᱩᱴᱩᱭᱮᱫᱼᱟ᱾ ᱚᱱᱟᱛᱮ ᱦᱟᱸᱜ ᱱᱚᱣᱟ ᱟᱞᱮ ᱫᱚᱞᱮ ᱫᱟᱹᱵᱤᱭᱮᱫᱼᱟ ᱡᱮ ᱩᱱᱠᱩ ᱫᱚ ᱛᱤᱥ ᱦᱚᱸ ST ᱫᱚ ᱵᱟᱠᱚ ᱦᱩᱭ ᱫᱟᱲᱮᱭᱟᱜᱼᱟ᱾ ᱟᱨ ᱩᱱᱠᱩᱣᱟᱜ ST ᱥᱟᱞᱟᱜ, ᱟᱞᱮ ᱟᱹᱫᱤᱵᱟᱹᱥᱤ ᱥᱟᱞᱟᱜ ᱟᱠᱚᱣᱟᱜ ᱯᱚᱨᱚᱢᱯᱚᱨᱟ ᱵᱟᱭ ᱢᱮᱥᱟᱜᱼᱟ᱾ ᱚᱱᱟ ᱛᱮᱜᱮ ᱱᱟᱦᱟᱜ ᱟᱞᱮ ᱱᱚᱣᱟ ᱵᱤᱨᱳᱫᱷ ᱯᱨᱚᱫᱚᱨᱥᱚᱱ ᱞᱮ ᱛᱮᱦᱮᱧ ᱞᱮ ᱫᱚᱦᱚ ᱟᱠᱟᱫᱟ᱾ ST ᱠᱟᱱ ᱠᱷᱟᱱ ᱠᱚ ᱟᱞᱮᱭᱟᱜ ᱚᱥᱩᱵᱤᱫᱷᱟ ᱦᱩᱭᱩᱜ ᱠᱟᱱᱟ, ᱩᱱᱠᱩ ᱟᱞᱮᱭᱟᱜ ᱡᱚᱛᱚᱣᱟᱜ ᱠᱷᱮᱛᱨᱚ ᱨᱮ ᱩᱱᱠᱩ ᱟᱠᱚ ᱚᱫᱷᱤᱠᱟᱨ ᱠᱚ ᱦᱟᱛᱟᱣᱟ᱾ ᱡᱟᱦᱟᱸ ᱱᱤᱛᱚᱜ ᱟᱠᱚ ᱠᱟᱱᱟ ᱠᱚ, ᱢᱟᱱᱮ ᱚᱠᱚᱭ OBC, ᱩᱱᱠᱩᱣᱟᱜ 27% ᱵᱟᱹᱜᱤ ᱠᱟᱛᱮ 7.5% ᱨᱮ ᱪᱮᱫᱟᱜ ᱦᱤᱡᱩᱜ ᱥᱟᱱᱟᱭᱮᱫ ᱠᱚᱣᱟ? ᱟᱹᱫᱤᱵᱟᱹᱥᱤ ᱫᱚ ᱟᱹᱰᱤ ᱱᱤᱨᱤᱦᱚ ᱜᱮᱭᱟ ᱠᱚ, ᱚᱞ ᱯᱟᱲᱦᱟᱣ ᱛᱮᱦᱚᱸ ᱠᱚ ᱠᱷᱟᱴᱚ ᱧᱚᱜ ᱜᱮᱭᱟ, ᱮᱱᱠᱷᱟᱱ ᱩᱱᱠᱩ ᱠᱚ ᱟᱹᱰᱤ ᱠᱚ ᱢᱟᱲᱟᱝ ᱪᱟᱵᱟ ᱟᱠᱟᱱᱟ᱾ ᱩᱱᱠᱩ ᱢᱟ ᱟᱞᱮ ᱢᱟ ᱡᱩᱲᱩ ᱜᱮ ᱵᱟᱞᱮ ᱧᱟᱢ ᱫᱟᱲᱮᱭᱟᱜᱼᱟ᱾ ᱚᱱᱟ ᱠᱷᱟᱹᱛᱤᱨ ᱟᱞᱮ ᱫᱚ ᱱᱚᱣᱟ ᱞᱮ ᱵᱤᱨᱳᱫᱷᱮᱜᱼᱟ ᱵᱷᱟᱨᱚᱛ ᱥᱚᱨᱠᱟᱨ ᱴᱷᱮᱱ, ᱨᱟᱥᱴᱨᱚᱯᱚᱛᱤ ᱴᱷᱮᱱ ᱟᱨ ᱟᱵᱚ ᱩᱲᱤᱥᱥᱟ ᱥᱚᱨᱠᱟᱨ ᱴᱷᱮᱱ, ᱡᱚᱛᱚ ᱦᱚᱲ ᱴᱷᱮᱱ ᱟᱞᱮ ᱢᱮᱢᱳᱨᱮᱱᱰᱟᱢ ᱞᱮ ᱮᱢᱮᱜᱼᱟ᱾ ᱟᱪᱪᱷᱟ, ᱛᱚᱦᱥᱤᱞᱫᱟᱨ ᱟᱵᱚ ᱛᱷᱨᱩ᱾ ᱢᱚᱭᱩᱨᱵᱷᱚᱸᱡᱽ ᱨᱮ BJD ᱯᱟᱦᱴᱟ ᱥᱮᱫ ᱠᱷᱚᱱ ᱜᱮ, BJD ᱱᱮᱛᱟ ᱯᱟᱦᱴᱟ ᱥᱮᱫ ᱠᱷᱚᱱ ᱜᱮ ᱢᱟᱦᱟᱛᱚ ᱠᱚ ᱫᱟᱹᱵᱤ ᱢᱟ ᱢᱮᱱᱛᱮ ᱠᱚᱞᱮᱠᱴᱚᱨ ᱨᱮ ᱰᱤᱥᱮᱢᱵᱚᱨ ᱨᱮ ᱢᱤᱫᱴᱮᱱ ᱫᱟᱹᱵᱤ ᱠᱚ ᱮᱢᱟᱫᱮ ᱛᱟᱦᱮᱸᱫ᱾ ᱢᱟᱦᱟᱛᱚ ᱠᱚ ᱟᱹᱫᱤᱵᱟᱹᱥᱤ ᱢᱮᱱᱛᱮ᱾ ᱦᱚᱸ, ᱚᱱᱟ ᱟᱹᱞᱤᱧ ᱞᱤᱧ ᱢᱟᱱᱟᱣ ᱠᱟᱱᱟ᱾ ᱩᱱᱠᱩ ᱫᱚ ᱱᱤᱛᱚᱜ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱟᱹᱫᱤᱵᱟᱹᱥᱤᱭᱟᱜ ᱤᱭᱟᱹᱛᱮ ᱠᱳᱴᱟ ᱨᱮᱠᱚ ᱧᱟᱢ ᱟᱠᱟᱜᱼᱟ᱾ ᱚᱠᱚᱭ MLA ᱟᱠᱟᱱᱟ, MP ᱟᱠᱟᱱᱟ, ᱢᱚᱱᱛᱨᱤ ᱟᱠᱟᱱᱟ ᱠᱚ, ᱠᱤᱱᱛᱩ ᱩᱱᱠᱩ ᱮᱴᱟᱜ ᱦᱚᱲᱟᱜ ᱞᱟᱛᱟᱨ ᱨᱮ ᱢᱮᱱᱟᱜ ᱠᱚᱣᱟ, ᱩᱱᱠᱩ ᱫᱚ ᱢᱚᱪᱟ ᱠᱚ ᱨᱚᱜ ᱟᱠᱟᱫ ᱠᱚᱣᱟ᱾ ᱟᱹᱫᱤᱵᱟᱹᱥᱤᱭᱟᱜ ᱤᱭᱟᱹ ᱞᱟᱹᱜᱤᱫ ᱛᱮᱫᱚ, ᱰᱮᱵᱷᱞᱚᱯ ᱞᱟᱹᱜᱤᱫ ᱛᱮᱫᱚ ᱢᱤᱫᱴᱟᱜ ᱯᱚᱫ ᱵᱟᱠᱚ ᱨᱚᱲᱟ᱾ ᱵᱟᱲᱟᱭ ᱠᱟᱛᱮᱫ ᱩᱱᱠᱩ ᱫᱚ ᱚᱱᱠᱟ ᱠᱚ ᱠᱟᱹᱢᱤ ᱠᱟᱱᱟ᱾ ᱟᱪᱪᱷᱟ, ᱩᱱᱠᱩ ᱟᱯᱮ ᱜᱮ ᱵᱷᱳᱴ ᱯᱮ ᱮᱢᱟ ᱟᱠᱟᱫ ᱠᱚᱣᱟ? ᱦᱳᱭ, ᱟᱞᱮ ᱜᱮ ᱵᱷᱳᱴ ᱫᱚᱞᱮ ᱮᱢ ᱟᱠᱟᱫ ᱠᱚᱣᱟ᱾ ᱟᱞᱮᱭᱟᱜ ᱵᱷᱳᱴ ᱛᱮᱜᱮ ᱩᱱᱠᱩ ᱫᱚ ᱱᱤᱛᱚᱜ ᱠᱚ ᱱᱮᱛᱟ ᱢᱚᱱᱛᱨᱤ ᱟᱠᱟᱱᱟ᱾ ᱠᱤᱱᱛᱩ ᱱᱩᱠᱩ ᱡᱮ ᱱᱚᱝᱠᱟ ᱠᱚ ᱠᱟᱹᱢᱤᱭᱟ ᱢᱮᱱᱛᱮ ᱥᱚᱨᱠᱟᱨᱟᱜ ᱟᱱᱰᱟᱨ ᱨᱮ ᱱᱩᱱᱟᱹᱜ ᱟᱠᱚᱣᱟᱜ ᱟᱹᱫᱤᱵᱟᱹᱥᱤ ᱠᱟᱛᱮ ᱨᱮᱦᱚᱸ ᱟᱠᱚᱣᱟᱜ ᱟᱹᱫᱤᱵᱟᱹᱥᱤ ᱨᱮᱱᱟᱜ ᱦᱚᱠ ᱟᱨ ᱚᱫᱷᱤᱠᱟᱨ ᱞᱟᱹᱜᱤᱫ ᱵᱟᱠᱚ ᱨᱚᱲ ᱫᱟᱲᱮᱭᱟᱜ ᱠᱟᱱᱟ, ᱟᱨᱦᱚᱸ ᱩᱞᱴᱟᱹ ᱟᱹᱫᱤᱵᱟᱹᱥᱤ ᱠᱚ ᱟᱹᱛᱩᱭᱮᱫ ᱠᱚᱣᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱞᱮ ᱮᱢ ᱠᱟᱛᱮᱫ, ᱵᱷᱳᱴ ᱠᱚ ᱮᱢ ᱠᱟᱛᱮᱫ, ᱱᱮᱛᱟ ᱢᱚᱱᱛᱨᱤ ᱵᱮᱱᱟᱣ ᱠᱟᱛᱮᱫ ᱟᱹᱰᱤ ᱟᱹᱰᱤ ᱢᱟᱨᱟᱝ ᱞᱮ ᱵᱷᱩᱞ ᱟᱠᱟᱫᱼᱟ, ᱜᱟᱹᱞᱛᱤ ᱟᱠᱟᱫᱼᱟ ᱞᱮ᱾ ᱚᱱᱟ ᱯᱮ ᱥᱩᱫᱷᱟᱹᱨᱟ ᱦᱤᱡᱩᱜ ᱤᱞᱮᱠᱥᱚᱱ ᱨᱮ? ᱱᱤᱦᱟᱹᱛ ᱞᱮ ᱥᱩᱫᱷᱟᱹᱨᱟ᱾ ᱟᱞᱮᱭᱟᱜ ᱨᱟᱜ ᱦᱚᱢᱚᱨ, ᱟᱹᱫᱤᱵᱟᱹᱥᱤ ᱡᱟᱦᱟᱸ ᱜᱮ ᱢᱮᱱᱟᱜ ᱠᱚᱣᱟ, ᱩᱱᱠᱩᱭ ᱟᱹᱛᱩᱭᱮᱫ ᱠᱚᱣᱟ ᱟᱹᱫᱤᱵᱟᱹᱥᱤ ᱦᱚᱲ ᱛᱩᱞᱩᱡ᱾ ᱚᱱᱮ ᱠᱚ ᱢᱮᱱᱟ, ᱢᱟᱱᱮ ᱟᱹᱫᱤᱵᱟᱹᱥᱤ ᱜᱮ ᱱᱟᱦᱟᱜ ᱟᱹᱫᱤᱵᱟᱹᱥᱤ ᱫᱚᱭ ᱠᱮᱪᱮᱫ ᱠᱚ ᱞᱟᱹᱜᱤᱫ, ᱢᱩᱪᱟᱹᱫ ᱠᱚ ᱞᱟᱹᱜᱤᱫ᱾ ᱟᱨ ᱟᱞᱮ ᱫᱚ ᱱᱚᱣᱟ ᱠᱷᱟᱹᱛᱤᱨ ᱞᱮ ᱫᱟᱹᱵᱤᱭᱮᱫᱼᱟ ᱛᱮᱦᱮᱧ ᱫᱚ, ᱟᱨ ᱢᱟᱦᱛᱚ ᱠᱚ ᱟᱨ ᱠᱩᱝᱠᱟᱹᱞ ᱠᱚ ᱡᱟᱦᱟᱸ ᱜᱮ ᱢᱮᱱᱟᱜ ᱠᱚᱣᱟ, ᱩᱱᱠᱩ ᱫᱚ ᱟᱹᱫᱤᱵᱟᱹᱥᱤ ᱨᱮᱫᱚ ᱴᱳᱴᱟᱞ ᱜᱮ ᱵᱟᱞᱮ ᱟᱲᱟᱜ ᱠᱚᱣᱟ᱾ ᱚᱱᱟ ᱠᱷᱟᱹᱛᱤᱨ ᱛᱮᱦᱮᱧ ᱟᱞᱮ ᱱᱚᱰᱮ ᱵᱤᱥᱳᱭ ᱵᱞᱚᱠ ᱞᱮ ᱜᱷᱮᱨᱟᱣ ᱟᱠᱟᱫᱼᱟ᱾ ᱟᱨ ᱚᱱᱟ ᱫᱚ ᱥᱮᱫᱟᱭ ᱠᱷᱚᱱ ᱟᱠᱚ ᱫᱚᱠᱚ ᱦᱮᱡ ᱟᱹᱜᱩ ᱟᱠᱟᱱᱟ, ᱟᱠᱚ ᱫᱚ ᱟᱠᱚᱣᱟᱜ ᱨᱮᱜᱮ ᱠᱚ ᱛᱟᱦᱮᱱ ᱢᱟ, ᱟᱨ ᱟᱞᱮ ᱫᱚ ᱥᱟᱱᱛᱟᱲ ᱞᱟᱲᱠᱟ ᱟᱹᱫᱤᱵᱟᱹᱥᱤ ᱡᱟᱦᱟᱸ ᱢᱮᱱᱟᱜ ᱟᱠᱟᱫ ᱞᱮᱭᱟ, ᱟᱞᱮ ᱫᱚ ᱟᱞᱮᱭᱟᱜ ᱨᱮᱜᱮ ᱞᱮ ᱛᱟᱦᱮᱱᱟ᱾ ᱟᱨ ᱟᱠᱚ ᱡᱟᱦᱟᱸ ᱠᱚ ᱪᱟᱦᱟᱣᱮᱫᱼᱟ, ᱚᱱᱟ ᱫᱚ ᱛᱤᱥ ᱦᱚᱸ ᱜᱮ ᱵᱟᱭ ᱦᱩᱭ ᱫᱟᱲᱮᱭᱟᱜᱼᱟ᱾ ᱟᱞᱮ ᱫᱚ ᱚᱱᱟ ᱫᱚ ᱛᱤᱥ ᱦᱚᱸ ᱵᱟᱞᱮ ᱟᱲᱟᱜᱟ᱾ ᱡᱩᱫᱤ ᱟᱠᱚ ᱟᱹᱫᱤᱵᱟᱹᱥᱤ ᱟᱠᱚ, ᱮᱱᱠᱷᱟᱱ ᱟᱞᱮᱭᱟᱜ ᱟᱹᱰᱤᱜᱟᱱ ᱛᱟᱭᱚᱢ ᱛᱮ ᱟᱨᱦᱚᱸ ᱚᱥᱩᱵᱤᱫᱷᱟ ᱦᱩᱭᱩᱜᱼᱟ᱾ ᱪᱮᱫ ᱚᱥᱩᱵᱤᱫᱷᱟ ᱠᱚ ᱦᱩᱭᱩᱜᱼᱟ? ᱪᱮᱫ ᱠᱷᱟᱹᱛᱤᱨ ᱟᱠᱚ ᱢᱟ ᱥᱮᱫᱟᱭ ᱠᱷᱚᱱ ᱡᱟᱦᱮᱨ ᱜᱟᱲ ᱨᱮ ᱵᱚᱸᱜᱟ ᱵᱩᱨᱩ ᱛᱟᱠᱚ ᱵᱟᱹᱪᱩᱜ ᱟᱹᱱᱤᱡ, ᱵᱚᱸᱜᱟ ᱵᱩᱨᱩ ᱦᱚᱸ ᱵᱟᱹᱪᱩᱜ ᱟᱹᱱᱤᱡ, ᱠᱤ ᱡᱟᱦᱮᱨ ᱜᱟᱲ ᱦᱚᱸ ᱛᱟᱠᱚ ᱵᱟᱹᱪᱩᱜ ᱟᱹᱱᱤᱡ, ᱡᱟᱹᱛᱤ ᱦᱚᱸ ᱵᱟᱹᱪᱩᱜ ᱟᱹᱱᱤᱡ, ᱫᱷᱚᱨᱚᱢ ᱦᱚᱸ ᱵᱟᱹᱪᱩᱜ ᱟᱹᱱᱤᱡ, ᱪᱮᱫ ᱦᱚᱸ ᱵᱟᱹᱪᱩᱜ ᱟᱹᱱᱤᱡ᱾ ᱟᱨ ᱟᱞᱮᱭᱟᱜ ᱫᱚ ᱥᱮᱫᱟᱭ ᱠᱷᱚᱱ ᱦᱮᱡ ᱟᱹᱜᱩ ᱟᱠᱟᱱᱟ, ᱢᱟᱱᱮ ᱡᱚᱛᱚᱣᱟᱜ ᱢᱮᱱᱟᱜ ᱜᱮᱭᱟ, ᱚᱞ ᱦᱚᱸ ᱢᱮᱱᱟᱜᱼᱟ, ᱨᱚᱲ ᱦᱚᱸ ᱢᱮᱱᱟᱜᱼᱟ, ᱡᱟᱹᱛᱤ ᱦᱚᱸ ᱢᱮᱱᱟᱜᱼᱟ, ᱫᱷᱚᱨᱚᱢ ᱦᱚᱸ ᱢᱮᱱᱟᱜᱼᱟ᱾ ᱚᱱᱟ ᱦᱤᱥᱟᱹᱵ ᱛᱮ ᱟᱞᱮ ᱞᱮ ᱢᱮᱱᱮᱜᱼᱟ, ᱟᱞᱮ ᱫᱚ ᱵᱟᱞᱮ ᱟᱲᱟᱜ ᱠᱚᱣᱟ᱾ ᱟᱠᱚ ᱡᱩᱫᱤ ᱠᱚ ᱟᱹᱫᱤᱵᱟᱹᱥᱤᱭᱟ, ᱟᱞᱮᱨᱮᱱ ᱜᱤᱫᱽᱨᱟᱹ ᱯᱤᱫᱽᱨᱟᱹ ᱵᱤᱫᱟᱹᱞ ᱦᱚᱸ ᱚᱥᱩᱵᱤᱫᱷᱟ ᱦᱩᱭᱩᱜᱼᱟ᱾ ᱟᱹᱫᱤᱵᱟᱹᱥᱤ ᱞᱟᱹᱜᱤᱫ ᱥᱚᱨᱠᱟᱨ ᱡᱟᱦᱟᱸ ᱛᱤᱱᱟᱹᱜ ᱯᱳᱥᱴ ᱮ ᱟᱲᱟᱜ ᱠᱟᱜ ᱠᱟᱱᱟ, ᱚᱱᱟ ᱦᱚᱸ ᱟᱠᱚ ᱢᱟᱠᱚ ᱨᱮᱡ ᱤᱫᱤ ᱞᱮᱭᱟ ᱟᱨ ᱢᱤᱫ ᱫᱤᱱ ᱢᱟ᱾ ᱚᱱᱟ ᱠᱷᱟᱹᱛᱤᱨ ᱛᱮ ᱟᱞᱮ ᱞᱮ ᱢᱮᱱᱟ ᱡᱮ ᱵᱟᱝᱟ, ᱟᱞᱮ ᱫᱚ ᱱᱚᱣᱟ ᱫᱚ ᱵᱟᱞᱮ ᱟᱲᱟᱜᱟ᱾ ᱞᱟᱹᱲᱦᱟᱹᱭ ᱦᱩᱭᱩᱜᱼᱟ ᱯᱟᱪᱷᱮ, ᱮᱱᱦᱚᱸ ᱵᱟᱞᱮ ᱟᱲᱟᱜ ᱠᱚᱣᱟ᱾ ᱚᱠᱚᱭ ᱥᱟᱞᱟᱜ ᱯᱮ ᱞᱟᱹᱲᱦᱟᱹᱭᱟ? ᱠᱩᱲᱢᱤ ᱥᱟᱞᱟᱜ ᱪᱮ ᱥᱚᱨᱠᱟᱨ ᱥᱟᱞᱟᱜ? ᱥᱚᱨᱠᱟᱨ ᱥᱟᱞᱟᱜ᱾ ᱥᱚᱨᱠᱟᱨ ᱜᱮ ᱪᱮᱫᱟᱜ ᱡᱮ ᱟᱠᱚᱭ ᱟᱹᱫᱤᱵᱟᱹᱥᱤ ᱠᱚ? ᱟᱞᱮ ᱚᱱᱟ ᱠᱷᱟᱹᱛᱤᱨ ᱛᱮᱦᱮᱧ ᱞᱮ ᱫᱟᱹᱵᱤᱭᱟ, ᱯᱩᱨᱟᱹ ᱥᱚᱨᱠᱟᱨ ᱟᱞᱮ ᱢᱟᱲᱟᱝ ᱨᱮᱞᱮ ᱵᱟᱲᱟᱭ ᱦᱚᱪᱚᱭᱮ ᱠᱟᱱᱟ ᱡᱮ ᱟᱞᱮ ᱵᱟᱞᱮ ᱟᱲᱟᱜᱮᱜᱼᱟ ᱢᱮᱱᱛᱮ᱾ ᱮᱱᱦᱚᱸ ᱡᱩᱫᱤ ᱥᱚᱨᱠᱟᱨ ᱟᱡ ᱮ ᱫᱟᱹᱵᱤ ᱜᱮᱭᱟ ᱡᱮ ᱩᱱᱠᱩ ᱠᱚ ᱟᱹᱫᱤᱵᱟᱹᱥᱤ ᱜᱮᱭᱟ, ᱮᱱᱠᱷᱟᱱ ᱞᱟᱹᱲᱦᱟᱹᱭ ᱦᱩᱭᱩᱜᱼᱟ, ᱯᱟᱪᱷᱮ ᱵᱟᱞᱮ ᱟᱲᱟᱜᱟ᱾ ᱪᱮᱫ ᱞᱮᱠᱟ ᱯᱮ ᱞᱟᱹᱲᱦᱟᱹᱭᱟ? ᱪᱮᱫ ᱞᱮᱠᱟ ᱞᱟᱹᱲᱦᱟᱹᱭ ᱢᱟᱱᱮ ᱡᱟᱦᱟᱸ ᱦᱩᱭ ᱞᱮᱱᱟ ᱢᱟᱲᱟᱝ ᱨᱮ, ᱡᱟᱦᱟᱸ ᱦᱩᱭ ᱞᱮᱱᱟ ᱢᱟᱲᱟᱝ ᱨᱮ, ᱥᱟᱱᱛᱟᱲᱟᱜ ᱢᱟ ᱠᱟᱹᱯᱤ ᱟᱜᱼᱥᱟᱨ ᱜᱮ ᱢᱮᱱᱟᱜᱼᱟ ᱪᱮ ᱪᱤᱱᱦᱟᱹ, ᱚᱱᱟ ᱚᱥᱛᱨᱚ ᱤᱫᱤ ᱠᱟᱛᱮ ᱜᱮ ᱦᱩᱭᱩᱜᱼᱟ ᱞᱟᱹᱲᱦᱟᱹᱭ ᱟᱫᱚ᱾ ᱛᱚᱵᱮ ᱛᱮᱦᱮᱧ ᱟᱵᱚ ᱥᱟᱱᱛᱟᱲ ᱥᱚᱢᱟᱡᱽ ᱟᱵᱚᱣᱟᱜ ᱦᱚᱠ ᱟᱹᱭᱫᱟᱹᱨᱤ ᱠᱩᱲᱢᱤ ᱠᱩᱝᱠᱟᱹᱞ ᱡᱚᱵᱚᱨᱫᱚᱥᱛᱤ ᱤᱫᱤᱛᱮ ᱥᱚᱨᱠᱟᱨ ᱴᱷᱮᱱ ᱡᱟᱦᱟᱸ ᱠᱚ ᱨᱟᱜᱮᱜᱼᱟ, ᱚᱱᱟ ᱛᱤᱥ ᱦᱚᱸ ᱵᱟᱭ ᱥᱚᱢᱵᱷᱚᱵᱚᱜᱼᱟ᱾ ᱚᱱᱟ ᱯᱨᱚᱛᱤᱵᱟᱫ ᱛᱮ ᱛᱮᱦᱮᱧ ᱟᱞᱮ ᱛᱚᱦᱥᱤᱞᱫᱟᱨ ᱴᱷᱮᱱ ᱚᱱᱟ ᱯᱨᱚᱛᱤᱵᱟᱫ ᱵᱟᱠᱷᱨᱟ ᱞᱮ ᱦᱮᱡ ᱟᱠᱟᱱᱟ᱾ ᱛᱮᱦᱮᱧ ᱟᱞᱮ ᱢᱚᱲᱫᱟ ᱵᱤᱳ ᱟᱥᱮᱠᱟ ᱯᱟᱦᱴᱟ ᱨᱮ 68 ᱜᱨᱟᱢ ᱵᱟᱝᱠᱤ ᱯᱤᱲᱚ ᱢᱟᱫᱽᱫᱷᱚᱢ ᱛᱮ ᱮᱠᱷᱮᱱ ᱥᱟᱱᱛᱟᱲ ᱢᱟᱹᱡᱷᱤ ᱵᱟᱵᱟ, ᱟᱹᱛᱩ ᱨᱮᱱ ᱯᱨᱚᱡᱟ ᱠᱚ ᱡᱚᱛᱚ ᱦᱮᱡ ᱠᱟᱛᱮ ᱟᱞᱮ ᱛᱮᱦᱮᱧ ᱚᱱᱟ ᱯᱨᱚᱛᱤᱵᱟᱫ ᱵᱟᱠᱷᱨᱟ ᱛᱮᱦᱮᱧ ᱛᱚᱦᱥᱤᱞᱫᱟᱨ ᱴᱷᱮᱱ ᱠᱟᱜᱚᱡᱽ ᱞᱮ ᱮᱢ ᱦᱚᱴᱚ ᱞᱮ ᱦᱮᱡ ᱟᱠᱟᱱᱟ᱾ ᱟᱪᱪᱷᱟ, ᱩᱱᱟᱹᱜ ᱜᱷᱟᱹᱲᱤᱡ ᱠᱮᱜᱼᱟ ᱯᱮ ᱪᱮᱫᱟᱜ? ᱩᱱᱟᱹᱜ ᱥᱚᱨᱠᱟᱨ ᱢᱟ ᱟᱹᱰᱤ ᱢᱟᱲᱟᱝ ᱨᱮ ᱥᱚᱨᱵᱷᱮ ᱠᱟᱹᱢᱤ ᱮᱦᱚᱵ ᱞᱟᱹᱜᱤᱫ ᱮ ᱱᱳᱴᱤᱥ᱾ ᱥᱚᱨᱵᱷᱮ ᱠᱟᱹᱢᱤ ᱫᱚ ᱦᱚᱭᱛᱚ ᱜᱷᱟᱹᱲᱤᱡ ᱢᱟ ᱜᱷᱟᱹᱲᱤᱡ ᱠᱚ ᱦᱩᱭ ᱟᱠᱟᱱ ᱜᱮᱭᱟ, ᱛᱚᱵᱮ ᱨᱤᱯᱳᱨᱴ ᱠᱚᱠᱚ ᱵᱷᱮᱡᱟ ᱥᱟᱹᱛ ᱟᱠᱟᱫᱟ? ᱨᱤᱯᱳᱨᱴ ᱵᱷᱮᱡᱟ ᱢᱟ ᱦᱩᱭ ᱟᱠᱟᱱ ᱜᱮᱭᱟ, ᱛᱚᱵᱮ ᱟᱠᱚ ᱫᱚ ᱨᱤᱯᱳᱨᱴ ᱫᱚ ᱪᱮᱫ ᱦᱚᱸ ᱵᱟᱠᱚ ᱵᱷᱮᱡᱟ ᱟᱠᱟᱫᱼᱟ᱾ ᱛᱚᱵᱮ ᱥᱚᱨᱠᱟᱨ ᱱᱤᱱᱟᱹᱜ ᱤᱧ ᱢᱮᱛᱟᱭᱟ, ᱡᱮᱢᱚᱱ ᱱᱩᱠᱩ ᱫᱚ ᱛᱤᱥ ᱨᱮᱦᱚᱸ ᱮᱥᱴᱤ ᱞᱟᱹᱜᱤᱫ ᱥᱩᱡᱳᱜᱽ ᱜᱮ ᱟᱞᱚᱢ ᱮᱢᱟ ᱠᱚᱣᱟ᱾ ᱟᱨ ᱡᱟᱦᱟᱸᱭ ᱵᱤᱡᱮᱰᱤ ᱱᱮᱛᱟ ᱠᱚ ᱥᱩᱫᱟᱢ ᱢᱟᱨᱰᱤ ᱞᱮᱠᱟᱱ ᱠᱚᱠᱚ, ᱩᱱᱠᱩ ᱠᱚ ᱟᱹᱫᱤᱵᱟᱹᱥᱤᱭᱮᱫ ᱠᱚᱣᱟ᱾ ᱟᱨ ᱡᱟᱦᱟᱸᱭ ᱱᱩᱠᱩ ᱟᱵᱚᱱᱟᱜ ᱵᱤᱡᱮᱰᱤ ᱱᱮᱛᱟ ᱥᱩᱫᱟᱢ ᱢᱟᱨᱰᱤ ᱠᱚ ᱠᱤ ᱡᱟᱦᱟᱸ ᱜᱮ ᱵᱤᱡᱮᱯᱤ ᱨᱮᱱ ᱢᱮᱱᱟᱜ ᱠᱚᱣᱟ, ᱱᱩᱠᱩ ᱫᱚ ᱛᱮᱦᱮᱧ ᱟᱵᱚᱣᱟᱜ ᱮᱥᱴᱤ ᱯᱚᱨᱤᱪᱚᱭ ᱤᱫᱤ ᱠᱟᱛᱮ ᱛᱮᱦᱮᱧ ᱟᱠᱚ ᱱᱚᱣᱟ ᱯᱚᱫᱚᱵᱤ ᱠᱚ ᱦᱟᱛᱟᱣᱮᱜᱼᱟ᱾ ᱛᱚᱵᱮ ᱩᱱᱠᱩ ᱫᱚ ᱡᱟᱹᱛᱤ ᱪᱮ ᱦᱟᱹᱛᱤ ᱠᱟᱱᱟ ᱠᱚ, ᱱᱤᱭᱟᱹ ᱜᱮ ᱟᱠᱚ ᱞᱤᱧ ᱠᱩᱯᱩᱞᱤ ᱞᱤᱧ ᱫᱚᱦᱚᱭᱮᱜᱼᱟ᱾ ᱟᱨ ᱡᱩᱫᱤ ᱟᱵᱚ ᱱᱩᱠᱩ ᱢᱟᱦᱛᱚ ᱠᱚ ᱠᱩᱝᱠᱟᱹᱞ ᱠᱚ ᱡᱩᱫᱤ ᱥᱩᱡᱳᱜᱽ ᱠᱚ ᱧᱟᱢᱟ, ᱮᱱᱠᱷᱟᱱ ᱟᱯᱮ ᱚᱱᱟ ᱡᱟᱹᱛᱤ ᱯᱟᱹᱨᱤᱥ ᱧᱩᱛᱩᱢ ᱛᱮ ᱛᱮᱦᱮᱧ ᱜᱤᱫᱽᱨᱟᱹ ᱯᱤᱫᱽᱨᱟᱹ ᱵᱟᱝ ᱮᱢᱮᱞᱮ ᱮᱢᱯᱤ ᱫᱟᱲᱮᱭᱟᱜᱼᱟ ᱯᱮ? ᱥᱚᱨᱠᱟᱨ ᱱᱚᱣᱟ ᱞᱤᱧ ᱢᱮᱛᱟᱭᱟ, ᱥᱚᱨᱠᱟᱨ ᱵᱤᱨᱳᱫᱷ ᱨᱮᱯᱮ ᱛᱤᱸᱜᱩᱜ ᱠᱟᱱᱟ? ᱥᱚᱨᱠᱟᱨ ᱵᱤᱨᱳᱫᱷ ᱨᱮ ᱱᱤᱥᱪᱤᱛ ᱵᱷᱟᱵᱮ ᱛᱤᱸᱜᱩᱱ ᱠᱟᱱᱟ᱾ ᱠᱟᱨᱚᱱ ᱱᱩᱠᱩ ᱡᱮ ᱢᱟᱦᱛᱚ ᱠᱤ ᱚᱱᱱᱟᱱᱱᱚ ᱡᱟᱦᱟᱸ ᱮᱥᱴᱤ ᱠᱮᱴᱮᱜᱚᱨᱤ ᱦᱤᱡᱩᱜ ᱥᱟᱱᱟᱭᱮᱫ ᱠᱚᱣᱟ, ᱱᱩᱠᱩ ᱚᱱᱟ ᱠᱮᱴᱮᱜᱚᱨᱤ ᱨᱮᱫᱚ ᱵᱟᱠᱚ ᱛᱟᱦᱮᱱ ᱠᱟᱱᱟ, ᱮᱥᱴᱤ ᱠᱮᱴᱮᱜᱚᱨᱤ ᱵᱟᱠᱚ ᱦᱤᱡᱩᱜᱼᱟ᱾ ᱠᱟᱨᱚᱱ ᱩᱱᱠᱩ ᱫᱚ ᱟᱵᱚ ᱠᱷᱚᱱ ᱫᱚ ᱟᱹᱰᱤ ᱠᱚ ᱢᱟᱲᱟᱝ ᱟᱠᱟᱱᱟ, ᱮᱥᱴᱤ ᱠᱷᱚᱱ ᱫᱚᱠᱚ ᱢᱟᱲᱟᱝ ᱜᱮᱭᱟ ᱠᱚ᱾ ᱟᱨ ᱩᱱᱠᱩ ᱫᱚ ᱚᱞ ᱯᱟᱲᱦᱟᱣ ᱥᱤᱠᱷᱤᱛ ᱜᱮᱭᱟᱱ ᱥᱟᱱ ᱦᱚᱲ ᱠᱟᱱᱟ ᱠᱚ᱾ ᱡᱩᱫᱤ ᱮᱥᱴᱤ ᱠᱮᱴᱮᱜᱚᱨᱤ ᱛᱮᱠᱚ ᱦᱤᱡᱩᱜᱼᱟ ᱱᱩᱠᱩ, ᱟᱵᱚ ᱟᱹᱫᱤᱵᱟᱹᱥᱤᱭᱟᱜ ᱡᱟᱦᱟᱸ ᱜᱮ ᱚᱛ ᱦᱟᱥᱟ ᱢᱮᱱᱟᱜᱼᱟ, ᱩᱱᱠᱩ ᱦᱚᱲᱚᱵᱟ ᱠᱚ, ᱟᱨ ᱡᱟᱦᱟᱸ ᱜᱮ ᱪᱟᱹᱠᱨᱤ ᱵᱟᱹᱠᱨᱤ ᱟᱵᱚ ᱥᱩᱵᱤᱫᱷᱟ ᱞᱟᱵᱷ ᱵᱚᱱ ᱧᱟᱢᱟ, ᱚᱱᱟ ᱦᱚᱸ ᱵᱟᱵᱚᱱ ᱧᱟᱢ ᱫᱟᱲᱮᱭᱟᱜᱼᱟ᱾ ᱠᱟᱨᱚᱱ ᱩᱱᱠᱩ ᱫᱚᱠᱚ ᱩᱱᱱᱚᱛ ᱡᱟᱹᱛᱤ ᱠᱟᱱᱟ ᱠᱚ, ᱥᱤᱠᱷᱤᱛ ᱠᱟᱱᱟ ᱠᱚ᱾ ᱚᱱᱟ ᱥᱟᱶᱛᱮ ᱱᱚᱣᱟ ᱡᱮ ᱮᱢᱮᱞᱮ ᱮᱢᱯᱤ ᱠᱟᱱᱟ ᱵᱚᱱ, ᱠᱤ ᱥᱚᱨᱯᱚᱧᱚᱜ ᱠᱟᱱᱟ ᱵᱚᱱ, ᱯᱤᱮᱥᱚᱜ ᱠᱟᱱᱟ ᱵᱚᱱ, ᱚᱱᱟ ᱠᱟᱴᱟ ᱦᱚᱸ ᱵᱟᱵᱚᱱ ᱧᱟᱢ ᱫᱟᱲᱮᱭᱟᱜᱼᱟ᱾ ᱚᱱᱟ ᱦᱚᱸᱠᱚ ᱨᱮᱡ ᱤᱫᱤ ᱵᱚᱱᱟ᱾ ᱛᱚ ᱱᱚᱣᱟ ᱜᱤᱧ ᱢᱮᱱᱟ ᱤᱧ, ᱡᱟᱦᱟᱸ ᱛᱤᱱᱟᱹᱜ ᱜᱮ ᱨᱟᱡᱽᱱᱤᱛᱤ ᱢᱮᱱᱟᱜ ᱠᱚᱣᱟ, ᱛᱤᱸᱜᱩᱱ ᱠᱟᱱᱟ ᱠᱚ, ᱩᱱᱠᱩ ᱦᱩᱭᱩᱜ ᱠᱟᱱᱟ ᱟᱵᱚᱣᱟᱜ ᱠᱟᱥᱴ ᱤᱫᱤ ᱠᱟᱛᱮ, ᱠᱟᱥᱴ ᱩᱯᱨᱩᱢ ᱤᱫᱤ ᱠᱟᱛᱮ ᱩᱱᱠᱩ ᱛᱮᱦᱮᱧ ᱚᱱᱟ ᱠᱳᱴᱟ ᱥᱤᱴ ᱨᱮᱠᱚ ᱛᱤᱸᱜᱩ ᱟᱠᱟᱱ ᱛᱮᱠᱚ ᱫᱟᱲᱮ ᱟᱠᱟᱱᱟ ᱠᱚ᱾ ᱱᱩᱠᱩ ᱟᱹᱞᱤᱧ ᱢᱮᱢᱮᱱ ᱥᱟᱱᱟᱭᱮᱫ ᱞᱤᱧᱟ, ᱛᱮᱦᱮᱧ ᱱᱩᱠᱩ ᱡᱮ ᱠᱩᱬᱵᱤ ᱥᱚᱢᱟᱡᱽ ᱠᱚ ᱩᱱᱟᱹᱜ ᱠᱚ ᱨᱟᱞᱤ ᱠᱮᱜᱼᱟ ᱠᱚ, ᱥᱚᱨᱠᱟᱨ ᱴᱷᱮᱱ ᱫᱟᱹᱵᱤ ᱠᱮᱜᱼᱟ ᱠᱚ, ᱛᱚᱦᱥᱤᱞᱫᱟᱨ ᱪᱤᱴᱷᱤ ᱮᱱᱟ, ᱱᱩᱠᱩ ᱱᱚᱣᱟ ᱯᱨᱚᱛᱤ ᱪᱮᱫ ᱦᱚᱸ ᱠᱚᱨᱱᱚᱯᱟᱛ ᱜᱮ ᱵᱟᱠᱚ ᱤᱫᱤ ᱞᱮᱜᱼᱟ᱾ ᱛᱚ ᱱᱚᱰᱮ ᱟᱹᱞᱤᱧ ᱢᱮᱱ ᱨᱮᱭᱟᱜ ᱠᱟᱨᱚᱱ ᱦᱩᱭᱩᱜ ᱠᱟᱱᱟ, ᱡᱩᱫᱤ ᱥᱚᱨᱠᱟᱨ ᱛᱚᱦᱥᱤᱞᱫᱟᱨ ᱮ ᱮᱢᱟᱭ ᱪᱤᱴᱷᱤ, ᱛᱚᱦᱥᱤᱞᱫᱟᱨ ᱨᱮᱵᱷᱤᱱᱤᱭᱩ ᱰᱤᱯᱟᱨᱴᱢᱮᱱᱴ ᱨᱮ ᱠᱟᱹᱢᱤᱭᱟ, ᱠᱤᱱᱛᱩ ᱴᱨᱟᱭᱵᱟᱞ ᱰᱤᱯᱟᱨᱴᱢᱮᱱᱴ ᱨᱮᱫᱚ ᱵᱟᱭ ᱠᱟᱹᱢᱤ ᱫᱟᱲᱮᱭᱟᱜᱼᱟ, ᱟᱹᱫᱤᱵᱟᱹᱥᱤ ᱰᱤᱯᱟᱨᱴᱢᱮᱱᱴ ᱨᱮᱫᱚ ᱵᱟᱭ ᱠᱟᱹᱢᱤ ᱫᱟᱲᱮᱭᱟᱜᱼᱟ᱾ ᱚᱱᱟ ᱞᱟᱹᱜᱤᱫ ᱛᱮ ᱴᱨᱟᱭᱵᱟᱞ ᱤᱱᱥᱴᱤᱴᱤᱭᱩᱴ ᱚᱯᱷ ᱤᱱᱰᱤᱭᱟ ᱢᱮᱱᱟᱜᱼᱟ, Census General Survey of India ᱢᱮᱱᱟᱜᱼᱟ, ᱱᱚᱜᱼᱚ ᱱᱚᱝᱠᱟᱱ ᱥᱚᱝᱥᱛᱷᱟ ᱢᱮᱱᱟᱜᱼᱟ, ᱩᱱᱠᱩ ᱚᱱᱠᱟ ᱥᱚᱨᱵᱷᱮᱭᱟᱠᱚ, ᱱᱩᱠᱩ ᱚᱠᱟ ᱠᱮᱴᱮᱜᱚᱨᱤ ᱛᱮᱠᱚ ᱦᱤᱡᱩᱜ ᱠᱟᱱᱟ ᱠᱚ᱾ ᱛᱮᱬᱩ ᱱᱚᱣᱟ ᱟᱯᱮᱭᱟᱜ ᱢᱤᱰᱤᱭᱟ ᱢᱟᱫᱽᱫᱷᱚᱢ ᱛᱮ ᱤᱧ ᱢᱮᱱ ᱥᱟᱱᱟᱧ ᱠᱟᱱᱟ, ᱱᱚᱣᱟ ᱥᱚᱨᱠᱟᱨᱮ ᱵᱚᱱᱫ ᱢᱟᱭ ᱟᱨ ᱠᱩᱪᱚᱠᱨᱟᱱᱛᱚ ᱪᱟᱹᱞᱩᱭᱟᱭ, ᱵᱷᱳᱴ ᱞᱟᱞᱚᱪ ᱛᱮ ᱪᱟᱹᱞᱩᱭᱟᱭ, ᱮᱱᱠᱷᱟᱱ ᱟᱜᱟᱢᱤ ᱫᱤᱱ ᱨᱮ ᱢᱚᱭᱩᱨᱵᱷᱚᱸᱡᱽ ᱨᱮ ᱜᱚᱬᱚ ᱟᱱᱫᱳᱞᱚᱱ ᱦᱩᱭᱩᱜᱼᱟ, ᱵᱚᱱᱫ ᱰᱟᱠᱨᱟ ᱦᱩᱭ ᱫᱟᱲᱮᱭᱟᱜᱼᱟ, ᱫᱚᱨᱠᱟᱨ ᱯᱟᱲᱟᱜ ᱠᱷᱟᱱ ᱫᱚ ᱫᱤᱛᱤᱭᱚ ᱢᱚᱬᱤᱯᱩᱨ ᱦᱚᱸ ᱦᱩᱭ ᱫᱟᱲᱮᱭᱟᱜᱼᱟ᱾ ᱚᱱᱟ ᱞᱮᱠᱟ ᱥᱚᱨᱠᱟᱨ ᱪᱮᱛᱟᱣᱚᱱᱤ ᱮᱢᱟᱭ ᱠᱟᱱᱟ᱾